ᱦᱮᱞᱳ᱾ ᱚ, ᱢᱟ ᱞᱟᱹᱭ ᱢᱮ ᱡᱟᱱᱩ᱾ ᱦᱮᱸ, ᱪᱮᱫ ᱮᱢ ᱨᱟᱸᱜᱟᱣ ᱟᱠᱟᱱ ᱛᱟᱦᱮᱱᱟ ᱮᱱᱟᱱ ᱫᱚ? ᱦᱮᱸ, ᱟᱨ ᱟᱹᱰᱤ ᱨᱟᱸᱜᱟᱣ ᱨᱟᱸᱜᱟᱣ ᱮᱢ ᱮᱜᱮᱨ ᱠᱤᱫᱤᱧ ᱫᱚ᱾ ᱡᱟᱱᱩ, ᱮ ᱡᱟᱱᱩ, ᱚᱱᱠᱟ ᱵᱟᱠᱚ ᱩᱥᱟᱹᱫᱚᱜᱼᱟ ᱵᱟᱝ? ᱧᱮᱞ ᱢᱮ, ᱫᱤᱱᱟᱹᱢ ᱦᱤᱞᱳᱜ ᱜᱷᱚᱱᱴᱟ ᱜᱷᱚᱱᱴᱟᱧ ᱨᱚᱲᱮᱫ ᱛᱟᱦᱮᱱᱟ, ᱢᱤᱫ ᱫᱤᱱ ᱜᱮ ᱵᱟᱝ ᱤᱧ ᱵᱟᱹᱜᱤ ᱧᱚᱜ ᱞᱮᱭᱟᱹᱧ᱾ ᱚᱱᱟ ᱢᱮᱱ ᱠᱟᱛᱮ ᱫᱚ ᱤᱧ ᱫᱚ ᱮᱴᱟᱜ ᱥᱮᱫ ᱫᱚ ᱵᱟᱹᱧ ᱵᱷᱟᱴᱠᱟᱣ ᱠᱟᱱᱟ ᱵᱟᱝ? ᱡᱟᱱᱩ, ᱢᱟᱥᱮ ᱤᱧ ᱦᱮᱱᱟ ᱞᱮᱠᱟ ᱟᱨᱦᱚᱸ ᱮᱜᱮᱨᱤᱧ ᱢᱮ, ᱮᱜᱮᱨᱤᱧ ᱢᱮᱥᱮ᱾ ᱢᱟ, ᱢᱟ᱾ ᱢᱟ, ᱢᱤᱫ ᱫᱷᱟᱣ ᱮᱜᱮᱨᱤᱧ ᱢᱮ ᱥᱮ᱾ ᱪᱮᱫ? ᱤᱱᱟᱹ ᱮᱜᱮᱨ ᱜᱮ ᱠᱷᱟᱹᱞᱤ ᱦᱮᱱᱟᱜ ᱛᱟᱢᱟ? ᱥᱩᱠᱨᱤ ᱟᱹᱰᱤᱭᱟᱹ ᱫᱚ ᱡᱟᱦᱟᱱᱟᱜ ᱮᱜᱮᱨ ᱦᱩᱭ ᱞᱮᱱᱟ ᱪᱮᱫ? ᱢᱟᱥᱮ ᱞᱟᱹᱭ ᱢᱮ᱾ ᱟᱢᱟᱜ ᱮᱜᱮᱨ ᱟᱸᱡᱚᱢ ᱛᱮ ᱵᱟᱝ ᱤᱧᱟᱹᱜ ᱯᱟᱲᱦᱟᱣ ᱦᱚᱸ ᱥᱟᱱᱟᱢ ᱚᱴᱟᱝ ᱪᱟᱵᱟᱭᱮᱱᱟ᱾ ᱦᱮᱸ? ᱥᱟᱹᱨᱤᱭᱟ? ᱟᱢᱟᱜ ᱠᱟᱛᱷᱟ ᱟᱸᱡᱚᱢ ᱛᱮ ᱵᱟᱝ ᱤᱧᱟᱹᱜ ᱚᱱᱟ ᱯᱟᱲᱦᱟᱣ ᱠᱚᱦᱚᱸ ᱚᱴᱟᱝ ᱪᱟᱵᱟᱭᱮᱱᱟ᱾ ᱚᱱᱟ ᱮᱜᱮᱨ ᱛᱮᱜᱮ, ᱚᱱᱟ ᱥᱩᱠᱨᱤ ᱟᱹᱰᱤᱭᱟᱹᱢ ᱮᱜᱮᱨ ᱠᱤᱫᱤᱧᱟ ᱵᱟᱝ, ᱥᱟᱱᱟᱢ ᱚᱴᱟᱝ ᱪᱟᱵᱟᱭᱮᱱᱟ᱾ ᱪᱮᱫ, ᱪᱮᱫ, ᱪᱮᱫ? ᱟᱞᱚᱢ ᱢᱤᱛᱟᱹᱧᱟ ᱟᱹᱰᱤᱭᱟᱹ ᱛᱩᱭᱩ, ᱟᱞᱚᱢ ᱢᱤᱛᱟᱹᱧᱟ ᱟᱹᱰᱤᱭᱟᱹ ᱛᱩᱭᱩ, ᱟᱯᱮ ᱚᱲᱟᱜ ᱤᱧ ᱪᱟᱞᱟᱜᱼᱟ ᱟᱨ ᱱᱤᱛ ᱜᱤᱧ ᱤᱛᱠᱤᱨ ᱟᱹᱜᱩ ᱢᱮᱭᱟ ᱟᱞᱮ ᱚᱲᱟᱜ ᱨᱤᱭᱩ ᱨᱤᱭᱩ᱾ ᱦᱳᱭ, ᱵᱮᱥ ᱴᱷᱤᱠ ᱛᱤᱧ ᱢᱮᱛᱟᱢ ᱠᱟᱹᱱᱟᱹᱧ ᱱᱚᱣᱟ ᱫᱚ᱾ ᱛᱟᱦᱞᱮ ᱟᱨ ᱢᱤᱫᱴᱮᱱ ᱥᱟᱭᱨᱤᱧ ᱟᱸᱡᱚᱢ ᱟᱢᱟ ᱪᱮ? ᱟᱪᱪᱷᱟ, ᱴᱷᱤᱠ ᱜᱮᱭᱟ, ᱢᱟ ᱛᱟᱦᱞᱮ ᱟᱸᱡᱚᱢ ᱢᱮ᱾ ᱟᱞᱚᱢ ᱢᱤᱛᱟᱹᱧᱟ ᱪᱟᱹᱴᱩᱣᱟᱹ, ᱢᱚᱴᱚᱨ ᱥᱟᱭᱠᱮᱞ ᱢᱮᱱᱟᱜ ᱛᱤᱧᱟ᱾ ᱟᱞᱚᱢ ᱢᱤᱛᱟᱹᱧᱟ ᱪᱟᱹᱴᱩᱣᱟᱹ, ᱢᱚᱴᱚᱨ ᱥᱟᱭᱠᱮᱞ ᱢᱮᱱᱟᱜ ᱛᱤᱧᱟ᱾ ᱟᱢᱤᱧ ᱫᱚᱦᱚ ᱵᱩᱰᱷᱤ ᱢᱮᱭᱟ, ᱚᱱᱟ ᱚᱠᱟᱛ ᱦᱚᱸ ᱢᱮᱱᱟᱜ ᱛᱤᱧᱟ᱾ ᱟᱪᱪᱷᱟ᱾ ᱦᱮᱸ, ᱦᱮᱸ, ᱮᱠᱫᱚᱢ ᱛᱮ ᱜᱩᱡᱩᱜ ᱫᱷᱟᱹᱨᱤᱡ᱾ ᱯᱟᱲᱦᱟᱣ ᱨᱮᱭᱟᱜ ᱦᱚᱸ ᱥᱟᱭᱨᱤ ᱦᱚᱸ ᱢᱮᱱᱟᱜᱼᱟ ᱢᱤᱫᱴᱮᱡ᱾ ᱵᱟᱝ, ᱟᱞᱚᱢ ᱨᱟᱸᱜᱟᱜᱼᱟ ᱠᱤᱱᱛᱩ, ᱦᱳᱭ᱾ ᱞᱟᱦᱟ ᱨᱮᱜᱤᱧ ᱞᱟᱹᱭ ᱴᱷᱤᱠᱟᱢ ᱠᱟᱱᱟ, ᱟᱞᱚᱢ ᱨᱟᱸᱜᱟᱜᱼᱟ᱾ ᱦᱳᱭ, ᱯᱟᱲᱦᱟᱣ ᱨᱮᱭᱟᱜ ᱥᱟᱭᱨᱤ ᱠᱟᱱᱟ ᱱᱤᱭᱟᱹ ᱫᱚ᱾ ᱢᱟ ᱛᱟᱦᱞᱮ ᱟᱸᱡᱚᱢ ᱢᱮ, ᱦᱮᱸ᱾ ᱚᱞᱚᱜ ᱯᱟᱲᱦᱟᱜ ᱨᱮᱦᱚᱸᱧ ᱥᱩᱯᱟᱹᱨ ᱜᱤᱭᱟᱹᱧ, ᱚᱞᱚᱜ ᱯᱟᱲᱦᱟᱜ ᱨᱮᱦᱚᱸᱧ ᱥᱩᱯᱟᱹᱨ ᱜᱤᱭᱟᱹᱧ, ᱢᱮᱱᱠᱷᱟᱱ ᱠᱩᱲᱤ ᱟᱢ ᱞᱟᱹᱜᱤᱫ ᱫᱚᱧ ᱥᱩᱣᱟᱹᱨ ᱜᱤᱭᱟᱹᱧ᱾